ᱦᱟᱭ ᱜᱟᱛᱮ ᱠᱚ, ᱟᱨ ᱢᱤᱫᱴᱤᱡ ᱱᱟᱣᱟ ᱵᱷᱤᱰᱤᱭᱳ ᱟᱯᱮ ᱡᱷᱚᱛᱚ ᱠᱚ ᱣᱮᱞᱠᱟᱢ᱾ ᱤᱧ ᱜᱮ ᱥᱩᱱᱤᱞ ᱟᱨ ᱟᱯᱮ ᱯᱮ ᱧᱮᱞᱮᱫᱼᱟ ᱟᱵᱚᱣᱟᱜ ᱱᱚᱣᱟ ᱟᱯᱱᱟᱨ ᱪᱮᱱᱮᱞ ᱚᱞ ᱥᱟᱱᱛᱟᱲᱤ ᱴᱤᱯᱥ᱾ ᱛᱚ ᱯᱷᱨᱮᱱᱰ, ᱧᱮᱞ ᱯᱮ, ᱱᱤᱛᱚᱜ ᱤᱧ ᱡᱟᱦᱟᱱ ᱜᱟᱹᱞᱛᱤ ᱠᱚᱨᱟᱣᱮᱫᱟ, ᱤᱱᱟᱹ ᱜᱟᱹᱞᱛᱤ ᱠᱚ ᱟᱯᱮ ᱛᱤᱥ ᱦᱚᱸ ᱵᱟᱝ ᱠᱚᱨᱟᱣ ᱯᱮ, ᱟᱨ ᱵᱟᱝᱠᱷᱟᱱ ᱫᱚ ᱤᱧ ᱞᱮᱠᱟ ᱟᱯᱮ ᱦᱚᱸ ᱯᱚᱥᱛᱟᱣ ᱦᱩᱭᱩᱜ ᱛᱟᱯᱮᱭᱟ ᱫᱷᱤᱱᱟᱹᱝ᱾ ᱪᱮᱫᱟᱜ ᱞᱟᱹᱭ ᱢᱮᱥᱮ, ᱡᱟᱦᱟᱸᱭ ᱜᱮ ᱤᱱᱟᱹ ᱯᱨᱚᱵᱞᱮᱢ ᱨᱮ ᱧᱩᱨᱩ ᱠᱟᱱᱟᱭ ᱟᱨ ᱚᱱᱟ ᱯᱨᱚᱵᱞᱮᱢ ᱨᱮ ᱧᱩᱨ ᱠᱟᱛᱮ ᱚᱱᱩᱵᱷᱚᱵ ᱠᱟᱫᱟᱭ, ᱟᱨ ᱡᱚᱠᱷᱚᱱ ᱱᱚᱣᱟ ᱯᱨᱚᱵᱞᱮᱢ ᱡᱟᱦᱟᱸᱭ ᱜᱮ ᱧᱩᱨᱩᱜ ᱟᱢ ᱥᱮ ᱡᱟᱦᱟᱸ ᱢᱤᱫᱴᱮᱱ ᱯᱨᱚᱵᱞᱮᱢ ᱨᱮᱜᱮ ᱟᱢᱮᱢ ᱧᱩᱨᱩᱜᱼᱟ, ᱛᱚᱠᱷᱚᱱ ᱟᱢᱜᱮ ᱱᱚᱰᱮ ᱚᱱᱩᱵᱷᱚᱵ ᱫᱟᱲᱮᱭᱟᱜ ᱟᱢ, ᱟᱢᱜᱮ ᱱᱚᱰᱮ ᱵᱩᱡᱽ ᱫᱟᱲᱮᱭᱟᱜ ᱟᱢ ᱡᱮ ᱚᱱᱟ ᱯᱨᱚᱵᱞᱮᱢ ᱛᱤᱱᱟᱹᱜ ᱠᱚᱥᱴᱚ ᱜᱮᱭᱟ᱾ ᱛᱚ ᱜᱟᱛᱮ ᱠᱚ, ᱧᱮᱞ ᱯᱮ, ᱯᱨᱚᱵᱞᱮᱢ ᱞᱟᱭᱤᱯᱷ ᱨᱮᱫᱚ ᱦᱩᱭᱩᱜ ᱜᱮᱭᱟ, ᱟᱨ ᱦᱩᱭᱩᱜ ᱨᱮᱦᱚᱸ ᱯᱨᱚᱵᱞᱮᱢ ᱨᱮᱱᱟᱜ ᱥᱚᱞᱤᱭᱩᱥᱚᱱ ᱫᱚ ᱩᱰᱩᱠ ᱛᱮᱜᱮ ᱦᱩᱭᱩᱜ ᱛᱟᱯᱮᱭᱟ, ᱵᱟᱝᱠᱷᱟᱱ ᱫᱚ ᱞᱟᱦᱟ ᱥᱮᱫ ᱵᱟ ᱢᱟᱲᱟᱝ ᱥᱮᱫ ᱥᱮᱱ ᱵᱟᱯᱮ ᱫᱟᱲᱮᱭᱟᱜᱼᱟ᱾ ᱚᱱᱟ ᱫᱚ 100% ᱥᱟᱹᱨᱤ ᱟᱨ ᱨᱤᱭᱮᱞ ᱜᱮ᱾ ᱱᱤᱛᱚᱜ ᱟᱯᱮ ᱚᱠᱟ ᱯᱚᱡᱤᱥᱚᱱ ᱨᱮ ᱢᱮᱱᱟᱜ ᱯᱮᱭᱟ? ᱟᱯᱮ ᱡᱩᱫᱤ ᱤᱭᱩᱴᱩᱵᱽ ᱯᱞᱟᱴᱯᱷᱚᱨᱢ ᱥᱟᱶᱛᱮ ᱟᱨᱚ ᱮᱴᱟᱜ ᱯᱞᱟᱴᱯᱷᱚᱨᱢ ᱨᱮᱦᱚᱸ ᱠᱟᱹᱢᱤ ᱠᱟᱱ ᱠᱷᱟᱱ ᱯᱮ, ᱟᱨ ᱟᱯᱮ ᱡᱩᱫᱤ ᱤᱭᱩᱴᱩᱵᱽ ᱯᱞᱟᱴᱯᱷᱚᱨᱢ ᱦᱚᱸ ᱯᱟᱨᱴ ᱴᱟᱭᱤᱢ ᱞᱮᱠᱟ ᱦᱟᱛᱟᱣ ᱟᱠᱟᱫ ᱠᱷᱟᱱ ᱯᱮ, ᱟᱨ ᱤᱱᱟᱹ ᱦᱚᱸ ᱡᱩᱫᱤ ᱟᱯᱮ ᱢᱮᱱᱮᱫᱼᱟ ᱯᱮ ᱡᱮ ᱱᱤᱛᱚᱜ ᱤᱧᱟᱹᱜ ᱤᱭᱩᱴᱩᱵᱽ ᱢᱟᱱᱮ ᱯᱞᱟᱴᱯᱷᱚᱨᱢ ᱨᱮᱢᱟ ᱠᱟᱹᱢᱤ ᱞᱟᱹᱜᱤᱫ, ᱱᱤᱛᱚᱜ ᱤᱭᱩᱴᱩᱵᱽ ᱯᱞᱟᱴᱯᱷᱚᱨᱢ ᱴᱟ ᱟᱹᱰᱤ ᱥᱮᱬᱟ ᱠᱟᱱ ᱛᱤᱧᱟᱹ, ᱯᱷᱮᱢᱮᱞᱤ ᱢᱮᱢᱵᱟᱨ ᱟᱹᱰᱤ ᱢᱟᱨᱟᱝ ᱠᱟᱱ ᱛᱤᱧᱟᱹ, ᱤᱧ ᱨᱮᱱ ᱟᱹᱰᱤ ᱮᱠᱴᱤᱵᱷ ᱵᱷᱤᱭᱩᱣᱟᱨᱥ ᱢᱮᱱᱟᱜ ᱠᱚ ᱛᱤᱧᱟᱹ, ᱛᱟᱦᱚᱞᱮ ᱟᱯᱮ ᱱᱚᱰᱮ ᱯᱟᱨᱴ ᱴᱟᱭᱤᱢ ᱵᱟᱝ ᱠᱟᱛᱮ ᱨᱮᱦᱚᱸ ᱯᱷᱩᱞ ᱴᱟᱭᱤᱢ ᱦᱟᱛᱟᱣ ᱫᱟᱲᱮᱭᱟᱜᱼᱟ ᱯᱮ᱾ ᱱᱚᱝᱠᱟ ᱜᱮ ᱮᱠᱡᱟᱢᱯᱮᱞ ᱮᱢ ᱠᱟᱱᱟ, ᱟᱯᱮ ᱧᱮᱞ ᱯᱮ ᱦᱤᱱᱫᱤ, ᱵᱟᱝᱞᱟ, ᱩᱲᱤᱭᱟ, ᱮᱴᱟᱜ ᱠᱮᱴᱟᱜᱚᱨᱤ ᱨᱮᱱᱟᱜ ᱪᱮᱱᱮᱞ ᱠᱚ, ᱱᱚᱰᱮ ᱮᱴᱟᱜ ᱯᱷᱤᱞᱰ ᱨᱮ ᱠᱟᱹᱢᱤ ᱵᱟᱫ ᱠᱟᱛᱮ ᱨᱮᱦᱚᱸ ᱟᱠᱚ ᱤᱭᱩᱴᱩᱵᱽ ᱯᱞᱟᱴᱯᱷᱚᱨᱢ ᱨᱮ ᱯᱩᱨᱟᱹ, ᱢᱟᱱᱮ, ᱪᱮᱫ ᱤᱧ ᱞᱟᱹᱭᱟ, ᱯᱷᱩᱞ ᱴᱟᱭᱤᱢ ᱮᱢᱮᱫᱼᱟ ᱠᱚ᱾ ᱪᱮᱫᱟᱜ ᱮᱢᱮᱫᱼᱟ ᱠᱚ? ᱱᱩᱠᱩ ᱱᱤᱛᱚᱜ ᱟᱠᱚ ᱤᱭᱩᱴᱩᱵᱽ ᱯᱞᱟᱴᱯᱷᱚᱨᱢ ᱨᱮ ᱠᱟᱹᱢᱤ ᱠᱟᱹᱢᱤ ᱛᱮ ᱟᱠᱚᱣᱟᱜ ᱯᱷᱮᱥ ᱵᱷᱮᱞᱩ ᱠᱨᱤᱭᱮᱴ ᱥᱟᱶᱛᱮ ᱟᱠᱚ, ᱢᱟᱱᱮ, ᱮᱢᱚᱱ ᱠᱨᱤᱭᱮᱴᱤᱵᱷᱤᱴᱤ ᱫᱮᱠᱷᱟᱣ ᱠᱟᱫᱟ ᱠᱚ ᱡᱮ ᱟᱠᱚᱣᱟᱜ ᱵᱷᱤᱰᱤᱭᱳ ᱧᱮᱞ ᱠᱟᱛᱮ ᱦᱚᱲ ᱠᱚ ᱮᱱᱴᱟᱨᱴᱮᱱᱢᱮᱱᱴᱚᱜ ᱠᱟᱱᱟ ᱠᱚ᱾ ᱛᱚ ᱟᱯᱮ ᱦᱚᱸ ᱚᱱᱠᱟ ᱜᱮ ᱠᱨᱤᱭᱮᱴᱤᱵᱷᱤᱴᱤ ᱫᱮᱠᱷᱟᱣ ᱛᱮᱜᱮ ᱦᱩᱭᱩᱜ ᱛᱟᱯᱮᱭᱟ᱾ ᱟᱨ ᱡᱩᱫᱤ ᱟᱯᱮ ᱤᱱᱟᱹ ᱠᱚ ᱵᱟᱯᱮ ᱫᱮᱠᱷᱟᱣ ᱫᱟᱲᱮᱭᱟᱜᱼᱟ ᱯᱮ ᱥᱮ, ᱛᱟᱦᱚᱞᱮ ᱟᱹᱰᱤᱜᱟᱱ ᱫᱤᱠᱠᱚᱛ ᱦᱩᱭᱩᱜᱼᱟ ᱟᱨ ᱮᱠᱴᱤᱵᱷ ᱵᱷᱤᱭᱩᱣᱟᱨᱥ ᱠᱚ ᱵᱟᱝ ᱦᱩᱭᱩᱜᱼᱟ᱾ ᱪᱮᱫᱟᱜ ᱤᱧ ᱞᱟᱹᱭᱟ, ᱱᱤᱛᱚᱜ ᱤᱧ ᱚᱠᱟᱧ ᱜᱟᱹᱞᱛᱤ ᱠᱚᱨᱟᱣ ᱞᱮᱜᱼᱟ, ᱤᱧ ᱱᱤᱛᱚᱜ ᱨᱮᱜᱩᱞᱟᱨᱤᱴᱤ ᱤᱭᱩᱴᱩᱵᱽ ᱨᱮ ᱵᱟᱝ ᱤᱧ ᱛᱟᱦᱮᱸ ᱫᱟᱲᱮᱭᱟᱜ ᱠᱟᱱᱟ᱾ ᱟᱨ ᱤᱱᱟᱹ ᱠᱷᱟᱹᱛᱤᱨ ᱛᱮ ᱤᱧᱟᱹᱜ ᱯᱨᱚᱵᱞᱮᱢ ᱦᱩᱭᱩᱜ ᱠᱟᱱᱟ ᱤᱱᱟᱹᱜᱮ ᱡᱮ ᱤᱧᱟᱹᱜ ᱨᱮᱜᱩᱞᱟᱨᱤᱴᱤ ᱡᱟᱦᱟᱸᱭ ᱵᱷᱤᱭᱩᱡᱽ ᱠᱚ ᱦᱮᱡ ᱠᱚᱜᱼᱟ ᱠᱚ, ᱱᱩᱠᱩ ᱠᱚ ᱵᱟᱠᱚ ᱦᱤᱡᱩᱜ ᱠᱟᱱᱟ ᱠᱚ᱾ ᱪᱮᱫᱟᱜ ᱥᱮ ᱱᱩᱠᱩ ᱚᱞᱨᱮᱰᱤ ᱡᱟᱦᱟᱸ ᱨᱮᱜᱮ ᱴᱮᱠ ᱵᱷᱤᱰᱤᱭᱳ ᱧᱮᱞ ᱠᱟᱜᱼᱟ ᱠᱚ, ᱠᱤᱝᱵᱟ ᱱᱩᱠᱩ ᱱᱤᱛᱚᱜ ᱤᱭᱩᱴᱩᱵᱟᱨ ᱠᱟᱱᱟ ᱠᱚ, ᱛᱚ ᱱᱩᱠᱩ ᱱᱤᱛᱚᱜ ᱟᱠᱚ ᱚᱠᱟ ᱨᱤᱞᱮᱴᱮᱰ ᱵᱷᱤᱰᱤᱭᱳ ᱯᱟᱸᱡᱟ ᱠᱟᱜᱼᱟ ᱠᱚ ᱥᱮ ᱚᱠᱟ ᱨᱤᱞᱮᱴᱮᱰ ᱵᱷᱤᱰᱤᱭᱳ ᱧᱮᱞ ᱠᱟᱜᱼᱟ ᱠᱚ, ᱱᱚᱣᱟ ᱨᱤᱞᱮᱴᱮᱰ ᱵᱷᱤᱰᱤᱭᱳ ᱧᱟᱢᱮᱫᱼᱟ ᱠᱚ᱾ ᱟᱨ ᱤᱱᱟᱹ ᱠᱷᱟᱹᱛᱤᱨ ᱛᱮ ᱵᱟᱠᱚ ᱧᱮᱞᱮᱫᱼᱟ ᱠᱚ᱾ ᱛᱚ ᱤᱱᱠᱟᱹᱱ ᱜᱟᱹᱞᱛᱤ ᱟᱯᱮ ᱛᱤᱥ ᱦᱚᱸ ᱵᱟᱝ ᱠᱚᱨᱟᱣ ᱯᱮ᱾ ᱟᱯᱮ ᱡᱩᱫᱤ ᱤᱭᱩᱴᱩᱵᱟᱨ ᱵᱮᱱᱟᱣ ᱥᱟᱱᱟᱭᱮᱫ ᱯᱮᱭᱟ ᱥᱮ, ᱛᱟᱦᱚᱞᱮ ᱟᱯᱮ ᱡᱮᱨᱚᱠᱚᱢ ᱨᱮᱜᱩᱞᱟᱨᱤᱴᱤ ᱢᱮᱱᱴᱮᱱᱮᱫ ᱛᱟᱦᱮᱸ ᱯᱮ, ᱡᱮᱨᱚᱠᱚᱢ ᱤᱧ ᱮᱵᱷᱨᱤ ᱵᱷᱤᱰᱤᱭᱳ ᱨᱮᱜᱮᱧ ᱞᱟᱹᱭ ᱜᱮᱭᱟ ᱡᱮ ᱨᱮᱜᱩᱞᱟᱨ ᱢᱤᱫᱴᱮᱱ ᱵᱟ ᱢᱤᱫᱴᱮᱱ ᱵᱷᱤᱰᱤᱭᱳ ᱟᱯᱞᱳᱰ ᱛᱮᱜᱮ ᱦᱩᱭᱩᱜ ᱛᱟᱯᱮᱭᱟ ᱟᱨ ᱟᱯᱞᱳᱰ ᱟᱯᱮ, ᱟᱨ ᱟᱯᱞᱳᱰ ᱛᱮ ᱫᱟᱲᱮᱜ ᱜᱮᱭᱟ ᱯᱮ᱾ ᱛᱚ ᱟᱯᱮ ᱤᱱᱟᱹ ᱠᱚᱨᱟᱣ ᱫᱚ ᱠᱚᱨᱟᱣ ᱜᱮᱭᱟ ᱯᱮ᱾ ᱛᱚ ᱟᱥᱟᱭᱮᱫᱟᱹᱧ ᱟᱯᱮ ᱵᱩᱡᱽ ᱫᱟᱲᱮᱭᱟᱜ ᱠᱟᱱᱟ ᱯᱮ ᱡᱮ ᱤᱧ ᱨᱮᱜᱩᱞᱟᱨᱤᱴᱤ ᱟᱨ ᱤᱭᱩᱴᱩᱵᱽ ᱨᱮ ᱟᱯᱰᱮᱴ ᱵᱟᱝ ᱮᱢ ᱫᱟᱲᱮ ᱟᱠᱟᱫ ᱯᱮᱭᱟᱹᱧ᱾ ᱟᱨ ᱡᱟᱦᱟᱸᱭ ᱠᱚ ᱤᱧ ᱞᱮᱠᱟ ᱜᱟᱹᱞᱛᱤ ᱫᱟᱯᱮ, ᱚᱱᱠᱟ ᱟᱯᱮ ᱛᱤᱥ ᱦᱚᱸ ᱵᱟᱝ ᱜᱟᱹᱞᱛᱤ ᱠᱚᱨᱟᱭ ᱟᱯᱮ᱾ ᱪᱮᱫᱟᱜ ᱞᱟᱹᱭ ᱢᱮᱥᱮ, ᱤᱧ ᱜᱟᱹᱞᱛᱤ ᱠᱚᱨᱟᱣ ᱠᱟᱹᱫᱟᱹᱧ, ᱤᱧ ᱵᱩᱡᱽ ᱟᱠᱟᱫᱟᱹᱧ᱾ ᱟᱯᱮ ᱡᱮᱨᱚᱠᱚᱢ ᱤᱭᱩᱴᱩᱵᱽ ᱨᱮ ᱢᱮᱦᱱᱚᱛ ᱮᱫᱟ ᱯᱮ, ᱟᱯᱮ ᱤᱱᱠᱟᱹ ᱜᱮ ᱠᱷᱟᱴᱟᱜ ᱯᱮ ᱟᱨ ᱤᱱᱠᱟᱹ ᱜᱮ ᱵᱷᱤᱰᱤᱭᱳ ᱠᱚ ᱟᱯᱞᱳᱰ ᱯᱮ᱾ ᱟᱥᱟᱭᱮᱫᱟᱹᱧ ᱟᱯᱮ ᱵᱩᱡᱽ ᱟᱠᱟᱫᱟ᱾